ᱱᱚᱜᱼᱚᱭ ᱱᱤᱛᱚᱜ ᱫᱷᱟᱨᱟ ᱜᱮᱞᱤᱧ ᱦᱮᱡ ᱧᱚᱜ ᱟᱠᱟᱱᱟ᱾ ᱟᱫᱚ ᱱᱟᱦᱟᱜ ᱟᱫᱚ ᱛᱟᱵᱚᱱ ᱱᱚᱜᱼᱚ ᱱᱚᱝᱠᱟ ᱜᱟᱪᱷᱟ ᱵᱟᱲᱟ ᱦᱩᱭᱱᱟ᱾ ᱩᱱᱤ ᱦᱚᱸ ᱱᱚᱜᱼᱚ ᱱᱚᱝᱠᱟ᱾ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱫᱚ ᱱᱟᱦᱟᱜ ᱱᱚᱜᱼᱚᱭ ᱵᱟᱨᱥᱤᱧ ᱦᱩᱭᱱᱟ ᱱᱟᱦᱟᱜ ᱱᱚᱣᱟ BCC audio ᱨᱮᱜᱮ ᱱᱟᱦᱟᱜ ᱢᱤᱱᱟᱹᱧᱟ᱾ ᱟᱨ ᱱᱚᱰᱮ ᱦᱚᱸ ᱠᱟᱹᱢᱤ ᱪᱟᱹᱞᱩ ᱟᱠᱟᱱ ᱜᱮᱭᱟ, ᱦᱮᱸ ᱥᱮ᱾ ᱟᱫᱚ ᱡᱚᱛᱚ ᱫᱚ ᱱᱟᱦᱟᱜ ᱵᱟᱹᱧ ᱫᱮᱠᱷᱟᱣ ᱟᱯᱮ ᱠᱟᱱ ᱛᱟᱵᱚᱣᱟ᱾ ᱛᱚ ᱱᱤᱛᱚᱜ ᱫᱚ ᱱᱟᱦᱟᱜ ᱤᱧ ᱫᱮᱠᱷᱟᱣ ᱟᱯᱮ ᱛᱟᱵᱚᱣᱟ ᱜᱟᱯᱟ ᱵᱟᱠᱷᱨᱟ ᱱᱟᱦᱟᱜ, ᱜᱟᱯᱟ ᱡᱟᱦᱟᱸ ᱠᱤ ᱦᱩᱞ ᱢᱟᱦᱟ ᱠᱟᱱᱟ ᱛᱚ, ᱟᱫᱚ ᱚᱱᱟ ᱦᱩᱞ ᱢᱟᱦᱟ ᱵᱟᱠᱷᱨᱟ ᱱᱟᱦᱟᱜ ᱢᱤᱫᱴᱟᱝ ᱟᱹᱰᱤ ᱪᱮᱦᱨᱟᱱ ᱱᱟᱯᱟᱭ ᱥᱮᱨᱮᱧ ᱛᱮᱭᱟᱨ ᱦᱩᱭᱱᱟ᱾ ᱟᱨ ᱚᱱᱟ ᱫᱚ ᱱᱟᱦᱟᱜ ᱯᱮ ᱟᱸᱡᱚᱢ ᱵᱟᱲᱟ ᱟᱠᱟᱫ ᱜᱮᱭᱟ ᱚᱱᱟ ᱥᱴᱮᱡᱽ ᱠᱚᱨᱮ ᱫᱚ, ᱞᱟᱭᱤᱵᱷ ᱥᱳ ᱠᱚᱨᱮ ᱫᱚ, ᱦᱮᱸ ᱪᱮ᱾ ᱟᱫᱚᱞᱤᱧ ᱵᱷᱟᱹᱵᱤᱭᱮᱫᱼᱟ ᱵᱟᱹᱨᱭᱟᱹᱲ ᱵᱟᱹᱵᱩ ᱛᱮᱞᱤᱧ ᱱᱚᱣᱟ ᱢᱤᱫ ᱫᱷᱟᱣ ᱞᱟᱝ ᱵᱮᱱᱟᱣ ᱠᱟᱜᱼᱟ ᱵᱟᱪᱮ? ᱦᱳᱭ, ᱵᱮᱱᱟᱣ ᱠᱟᱜᱼᱟ ᱞᱟᱝ ᱟᱨ ᱵᱚᱱ ᱟᱸᱡᱚᱢ ᱵᱟᱲᱟ ᱧᱚᱜ ᱦᱚᱪᱚ ᱠᱚᱣᱟ ᱡᱚᱛᱚ ᱦᱚᱲ᱾ ᱦᱳᱭ᱾ ᱟᱨ ᱠᱟᱹᱡ ᱡᱟᱹᱥᱛᱤ ᱫᱷᱟᱨᱟ᱾ ᱦᱳᱭ, ᱦᱳᱭ᱾ ᱟᱫᱚ ᱛᱤᱱᱟᱹᱜ ᱜᱟᱱ ᱡᱟᱭᱜᱟ ᱠᱚᱨᱮ ᱞᱮ ᱯᱨᱳᱜᱨᱟᱢᱟ, ᱩᱱᱠᱩ ᱜᱮᱥᱮ ᱠᱚ ᱟᱸᱡᱚᱢ ᱟᱠᱟᱫᱼᱟ᱾ ᱟᱫᱚ ᱫᱤᱥᱚᱢ ᱦᱚᱲ ᱱᱟᱜ ᱵᱟᱠᱚ ᱟᱸᱡᱚᱢ ᱟᱠᱟᱫᱼᱟ ᱥᱮ᱾ ᱟᱫᱚ ᱚᱱᱟ ᱠᱷᱟᱹᱛᱤᱨ ᱱᱟᱜ ᱨᱮᱠᱚᱨᱰᱤᱝ ᱠᱟᱛᱮ ᱵᱮᱱᱟᱣ ᱠᱚᱢᱯᱞᱤᱴ ᱟᱠᱟᱱᱟ ᱱᱟᱜ᱾ ᱟᱫᱚ ᱱᱚᱣᱟ ᱥᱮᱨᱮᱧ ᱫᱚ ᱱᱟᱜ ᱡᱷᱚᱛᱚ ᱦᱚᱲ ᱛᱮᱞᱮ ᱥᱮᱨᱮᱧ ᱟᱠᱟᱫᱼᱟ, ᱦᱮᱸ᱾ ᱞᱤᱰ ᱫᱚ ᱱᱟᱜ ᱵᱟᱹᱨᱭᱟᱹᱲ ᱵᱟᱹᱵᱩ ᱢᱮᱱᱟᱭᱟ᱾ ᱦᱳᱭ᱾ ᱟᱨ ᱠᱚᱨᱚᱥ ᱨᱮ ᱱᱟᱜ ᱤᱧ ᱟᱨ ᱤᱧ ᱦᱚᱸ ᱨᱚᱵᱤ, ᱦᱮᱸ ᱪᱮ, ᱟᱨ ᱱᱚᱜᱼᱚᱭ ᱢᱤᱫᱴᱟᱝ ᱨᱚᱵᱤ᱾ ᱟᱹᱞᱤᱧ ᱦᱚᱸ ᱨᱚᱵᱤ ᱥᱚᱝᱠᱚᱨ, ᱟᱫᱚ ᱨᱚᱵᱤ ᱫᱟ ᱟᱨ ᱟᱹᱞᱤᱧ ᱫᱚ ᱨᱚᱵᱤ ᱥᱚᱝᱠᱚᱨ ᱱᱟᱦᱟᱜ᱾ ᱛᱚ ᱟᱹᱰᱤ ᱵᱷᱟᱹᱜᱤ ᱱᱟᱦᱟᱜ ᱜᱟᱯᱟ ᱞᱟᱹᱜᱤᱫ ᱦᱩᱞ ᱢᱟᱦᱟ ᱡᱟᱦᱟᱸ ᱱᱟᱦᱟᱜ ᱜᱟᱯᱟ ᱥᱮᱴᱮᱨᱚᱜ ᱠᱟᱱ ᱛᱟᱵᱚᱱᱟ, ᱚᱱᱟ ᱞᱟᱹᱜᱤᱫ ᱯᱩᱨᱟᱹ ᱥᱯᱮᱥᱟᱞ ᱟᱹᱰᱤ ᱵᱷᱟᱹᱜᱤ ᱥᱮᱨᱮᱧ ᱵᱮᱱᱟᱣ ᱟᱠᱟᱱᱟ᱾ ᱟᱨ ᱵᱟᱹᱨᱭᱟᱹᱲ ᱫᱟ ᱛᱟᱹᱠᱤᱱ ᱦᱮᱱᱟᱜ ᱠᱤᱱ ᱥᱮᱨᱮᱧ ᱟᱠᱟᱫᱼᱟ, ᱟᱹᱞᱤᱧ ᱫᱚ ᱱᱟᱦᱟᱜ ᱠᱚᱨᱚᱥ ᱞᱤᱧ ᱮᱢ ᱟᱠᱟᱫᱼᱟ᱾ ᱟᱫᱚ ᱟᱹᱰᱤ ᱵᱷᱟᱹᱜᱤ ᱵᱩᱡᱷᱟᱹᱜ ᱠᱟᱱᱟ ᱟᱸᱡᱚᱢ ᱢᱟ, ᱟᱨ ᱪᱮᱫ ᱞᱮᱠᱟ ᱦᱩᱭ ᱟᱠᱟᱱᱟ ᱛᱟᱵᱚᱱ ᱚᱱᱟ ᱱᱟᱦᱟᱜ ᱠᱚᱢᱮᱱᱴ ᱛᱮ ᱞᱟᱹᱭ ᱯᱮ ᱛᱟᱵᱚᱱ᱾ ᱦᱮᱸ᱾ ᱡᱚᱠᱷᱚᱱ ᱞᱮ ᱥᱩᱴᱤᱝᱟ ᱱᱟᱦᱟᱜ, ᱩᱱ ᱡᱚᱠᱷᱚᱱ ᱱᱟᱦᱟᱜ ᱚᱱᱟ ᱥᱩᱴᱤᱝ ᱥᱟᱶᱛᱮ ᱱᱟᱦᱟᱜ ᱟᱯᱮ ᱟᱸᱡᱚᱢ ᱧᱚᱜ ᱯᱮ᱾ ᱟᱨ ᱱᱚᱣᱟ ᱥᱮᱨᱮᱧ ᱫᱚ ᱱᱟᱦᱟᱜ ᱟᱹᱰᱤ ᱞᱚᱜᱚᱱ ᱱᱟᱦᱟᱜ ᱮᱠᱫᱚᱢ ᱵᱟᱹᱨᱭᱟᱹᱲ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱱᱟᱦᱟᱜ ᱦᱤᱡᱩᱜ ᱛᱟᱵᱚᱱᱟ᱾ ᱦᱤᱡᱩᱜ ᱛᱟᱵᱚᱱᱟ᱾ ᱜᱟᱯᱟ ᱥᱮᱛᱟᱜ ᱠᱷᱟᱱ ᱜᱮ᱾ ᱥᱮᱛᱟᱜ ᱨᱮ ᱮᱠᱫᱚᱢ᱾ ᱥᱮᱛᱟᱜ ᱨᱮ ᱮᱠᱫᱚᱢ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ ᱛᱟᱵᱚᱱ, ᱟᱫᱚ ᱠᱮᱢᱮᱨᱟ ᱵᱟᱞᱟ ᱱᱟᱦᱟᱜ ᱦᱤᱡᱩᱜ ᱠᱟᱱ ᱛᱟᱵᱚᱣᱟ ᱵᱷᱚᱨᱚᱛ ᱵᱟᱹᱵᱩ, ᱦᱮᱸ ᱥᱮ᱾ ᱟᱫᱚ ᱩᱱᱤ ᱱᱟᱦᱟᱜ ᱵᱚᱱ ᱛᱟᱺᱜᱤ ᱟᱠᱟᱫᱮᱭᱟ, ᱛᱤᱨᱮ ᱥᱮᱴᱮᱨᱚᱜ ᱠᱟᱱᱟᱭ᱾ ᱟᱨ ᱥᱩᱴᱤᱝ ᱟᱞᱮ, ᱮᱰᱤᱴᱤᱝ ᱟᱨ ᱯᱟᱵᱽᱞᱤᱠ ᱜᱚᱫ ᱠᱟᱜᱼᱟ ᱞᱮ᱾ ᱟᱫᱚ ᱛᱟᱵᱚᱱ ᱦᱟᱸᱜ ᱱᱤᱛᱚᱜ ᱫᱚ ᱢᱚᱴᱟᱢᱩᱴᱤ ᱠᱮᱢᱮᱨᱟ ᱵᱟᱞᱟᱭ ᱥᱮᱴᱮᱨ ᱟᱠᱟᱱ ᱛᱟᱵᱚᱱᱟ, ᱦᱮᱸ ᱪᱮ᱾ ᱱᱩᱭ ᱛᱟᱨᱟᱱ ᱠᱮᱢᱮᱨᱟ ᱵᱟᱞᱟ ᱱᱚᱛᱮ ᱨᱮ ᱴᱟᱯᱟᱡ ᱴᱩᱯᱩᱡ ᱞᱤᱱ ᱵᱟᱲᱟᱭᱮᱫᱼᱟ᱾ ᱢᱤᱫᱴᱟᱝ ᱥᱮᱨᱮᱧ ᱱᱟᱦᱟᱜ ᱮ ᱟᱯᱞᱳᱰᱮᱜᱼᱟ ᱱᱟᱦᱟᱜ᱾ ᱚᱠᱟ ᱵᱟᱠᱷᱨᱟ ᱪᱚ ᱱᱟᱦᱟᱜ? ᱚᱠᱟ ᱪᱮᱱᱮᱞ ᱵᱟᱠᱷᱨᱟ? ᱜᱳᱯᱤ ᱵᱟᱡᱟᱨ ᱵᱟᱠᱷᱨᱟ᱾ ᱜᱳᱯᱤ ᱵᱟᱡᱟᱨ᱾ ᱟᱨ ᱱᱚᱛᱮ ᱨᱮ ᱠᱤᱥᱟᱱ ᱵᱟᱹᱵᱩ ᱦᱚᱸᱭ ᱥᱮᱴᱮᱨ ᱟᱠᱟᱱ ᱛᱟᱵᱚᱣᱟ, ᱛᱤᱨᱮ ᱪᱚ ᱦᱩᱯᱩᱡ ᱜᱮ᱾ ᱦᱳᱭ᱾ ᱵᱟᱹᱧ ᱴᱷᱤᱠᱟᱹ ᱜᱚᱫ ᱟᱠᱟᱫᱮᱭᱟ᱾ ᱥᱟᱱᱟᱢ ᱠᱚ ᱡᱚᱦᱟᱨ᱾ ᱟᱫᱚ ᱱᱚᱜᱼᱚᱭ ᱱᱤᱛᱚᱜ ᱫᱷᱟᱨᱟ ᱜᱮᱞᱤᱧ ᱦᱮᱡ ᱧᱚᱜ ᱟᱠᱟᱱᱟ᱾ ᱟᱫᱚ ᱱᱟᱦᱟᱜ ᱥᱮᱨᱮᱧ ᱠᱚ ᱴᱨᱟᱠ ᱠᱚ ᱱᱟᱦᱟᱜ ᱵᱮᱱᱟᱜᱼᱟ ᱛᱚ᱾ ᱟᱫᱚ ᱱᱟᱹᱠᱤᱱ ᱵᱟᱹᱨᱭᱟᱹᱲ ᱛᱮᱧᱟᱝ ᱛᱟᱹᱠᱤᱱ ᱥᱟᱞᱟᱜ ᱱᱟᱦᱟᱜ ᱚᱱᱟ ᱠᱚ ᱠᱟᱛᱷᱟ ᱵᱟᱲᱟ ᱛᱤᱥ ᱱᱟᱦᱟᱜ ᱵᱮᱱᱟᱣ ᱦᱩᱭᱩᱜᱼᱟ᱾ ᱦᱮᱸ ᱥᱮ? ᱟᱨ ᱞᱟᱜᱮ ᱫᱷᱟᱨᱟ ᱜᱮ ᱱᱟᱦᱟᱜ ᱵᱚᱱ ᱵᱮᱱᱟᱣᱟ ᱱᱟᱦᱟᱜ ᱯᱷᱟᱹᱜᱩᱱ ᱠᱚᱭᱮᱞ ᱚᱯᱷᱤᱥᱤᱭᱟᱞ ᱩᱱᱠᱤᱱ ᱵᱟᱠᱷᱨᱟ ᱱᱟᱦᱟᱜ᱾ ᱟᱫᱚ ᱚᱱᱟ ᱠᱚ ᱵᱟᱠᱷᱨᱟ ᱜᱮ ᱱᱟᱦᱟᱜ ᱛᱮᱦᱮᱧ ᱫᱚ ᱱᱟᱦᱟᱜ ᱨᱚᱯᱚᱲ ᱵᱚᱱ ᱦᱮᱡ ᱧᱚᱜ ᱟᱠᱟᱱᱟ, ᱛᱤᱥ ᱵᱚᱱ ᱵᱮᱱᱟᱣᱟ, ᱛᱤᱥ ᱵᱟᱝᱟ, ᱚᱠᱟ ᱦᱤᱞᱳᱜ ᱠᱷᱚᱱᱟᱜ ᱯᱷᱟᱸᱠᱟᱜ ᱠᱟᱱᱟ ᱠᱚ ᱛᱟᱵᱚᱱ, ᱦᱳᱭ ᱱᱟᱦᱟᱜ ᱯᱷᱟᱸᱠᱟᱜ ᱠᱟᱱᱟ ᱱᱟᱦᱟᱜ ᱥᱴᱩᱰᱤᱭᱳ ᱠᱚ, ᱚᱱᱟ ᱠᱚ ᱨᱚᱯᱚᱲ ᱵᱟᱠᱷᱨᱟ ᱱᱟᱦᱟᱜ ᱵᱚᱱ ᱦᱮᱡ ᱧᱚᱜ ᱟᱠᱟᱱᱟ᱾ ᱟᱨ ᱪᱮᱫ ᱞᱤᱧ ᱢᱮᱱᱟ, ᱱᱮᱥᱚᱜ ᱢᱟ ᱱᱟᱦᱟᱜ ᱚᱠᱟᱨᱮ ᱟᱹᱞᱤᱧ ᱦᱚᱸᱞᱤᱧ ᱡᱟᱛᱨᱟᱭᱟ᱾ ᱦᱳᱭ, ᱡᱟᱛᱨᱟ ᱜᱮ ᱱᱟᱦᱟᱜ ᱢᱟᱥᱮ, ᱚᱠᱟ ᱨᱮᱵᱤᱱ ᱡᱟᱛᱨᱟᱭᱟ ᱢᱟᱥᱮ, ᱚᱱᱟ ᱠᱚ ᱞᱟᱹᱭ ᱧᱚᱜ ᱠᱟᱜ ᱵᱤᱱ᱾ ᱡᱟᱛᱨᱟ ᱦᱟᱯᱮ ᱱᱮᱥ ᱱᱟᱦᱟᱜ ᱚᱠᱟ ᱨᱮᱞᱤᱧ ᱡᱟᱛᱨᱟᱭᱮᱜᱼᱟ, ᱟᱫᱚ ᱟᱹᱞᱤᱧ ᱦᱚᱸ ᱵᱟᱹᱞᱤᱧ ᱴᱷᱟᱹᱣᱠᱟᱹ ᱟᱠᱟᱫᱼᱟ, ᱟᱫᱚ ᱦᱟᱯᱮ ᱱᱟᱦᱟᱜ ᱦᱮᱡ ᱦᱚᱸ ᱵᱟᱠᱚ ᱦᱮᱡ ᱵᱟᱲᱟ ᱟᱠᱟᱱᱟ ᱛᱟᱵᱚᱱ᱾ ᱟᱫᱚ ᱱᱟᱦᱟᱜ ᱡᱟᱦᱟᱸ ᱨᱮᱞᱤᱧ ᱡᱟᱛᱨᱟᱭ ᱠᱟᱱᱟ, ᱱᱤᱦᱟᱹᱛ ᱞᱤᱧ ᱵᱟᱲᱟᱭ ᱦᱚᱪᱚ ᱯᱮᱭᱟ ᱱᱟᱦᱟᱜ ᱛᱟᱵᱚᱱ᱾ ᱴᱷᱤᱠ᱾ ᱦᱮᱸ ᱪᱮ? ᱱᱟᱹᱠᱤᱱ ᱫᱟᱫᱟ ᱛᱟᱹᱠᱤᱱ ᱦᱟᱸᱜ ᱠᱤᱱ ᱵᱟᱲᱟᱭ ᱦᱚᱪᱚ ᱵᱚᱱᱟ᱾ ᱵᱟᱰᱟᱭ ᱦᱚᱪᱚ ᱯᱮᱭᱟᱹᱧ ᱦᱟᱸᱜ᱾ ᱱᱤᱛᱚᱜ ᱫᱚ ᱟᱵᱚ ᱵᱟᱵᱚᱱ ᱠᱟᱪᱷᱟ ᱧᱚᱜᱚᱜᱼᱟ? ᱦᱳᱭ᱾ ᱠᱟᱪᱷᱟ ᱧᱚᱜᱚᱜ ᱛᱟᱵᱚᱱ᱾ ᱟᱫᱚ ᱚᱱᱠᱟᱱ ᱥᱮᱨᱮᱧ ᱠᱟᱱᱟ, ᱠᱟᱪᱷᱟ ᱫᱚ ᱫᱚᱨᱠᱟᱨ ᱜᱮ ᱵᱟᱪᱮ? ᱦᱮᱸᱫᱮᱭᱟᱜ ᱛᱮ ᱤᱧ ᱫᱚᱧ ᱠᱟᱪᱷᱟᱜ ᱛᱟᱢᱟ᱾ ᱦᱳᱭ᱾ ᱟᱹᱞᱤᱧ ᱫᱚ ᱯᱩᱸᱰᱟᱜ ᱛᱮ᱾ ᱟᱢ ᱠᱟᱪᱷᱟ ᱩᱛᱟᱹᱨᱚᱜ ᱢᱮᱥᱮ᱾ ᱠᱟᱪᱷᱟ ᱩᱛᱟᱹᱨᱚᱜ ᱢᱮ, ᱵᱟᱝᱠᱷᱟᱱ ᱫᱚ ᱵᱟᱭ ᱜᱟᱱᱚᱜᱼᱟ᱾ ᱟᱵᱚ ᱥᱟᱱᱛᱟᱲ ᱢᱟᱱᱮ ᱫᱮᱥᱤ ᱥᱮᱨᱮᱧ ᱠᱟᱱᱟ ᱥᱮ᱾ ᱯᱷᱤᱨ ᱠᱟᱪᱷᱟ ᱠᱤᱱ ᱪᱟᱹᱞᱩ ᱩᱛᱟᱹᱨ ᱠᱮᱜᱼᱟ᱾ ᱟᱫᱚ ᱤᱧ ᱦᱚᱧ ᱩᱰᱩᱠ ᱞᱮᱜᱮ᱾ ᱦᱳᱭ᱾ ᱟᱵᱚ ᱥᱟᱱᱛᱟᱲ ᱵᱟᱢ ᱦᱚᱨᱚᱜ ᱞᱮᱠᱷᱟᱱ ᱠᱟᱪᱟ ᱵᱟᱢ ᱵᱚᱞᱚ ᱠᱮᱭᱟ ᱵᱷᱤᱛᱟᱹᱨ ᱠᱚᱪᱟ᱾ ᱤᱧᱟᱹᱜ ᱵᱮᱜᱽ ᱨᱮ ᱢᱮᱱᱟᱜᱼᱟ ᱵᱷᱟᱹᱭ᱾ ᱤᱧᱟᱹᱜ ᱫᱚ ᱵᱷᱮᱜᱟᱨ ᱫᱷᱟᱨᱟ ᱜᱮᱭᱟ᱾ ᱟᱵᱚ ᱫᱚ ᱱᱤᱭᱩ ᱢᱚᱰᱮᱞ ᱠᱟᱱᱟ᱾ ᱱᱤᱭᱩ ᱢᱚᱰᱮᱞ ᱠᱟᱪᱷᱟ ᱛᱟᱵᱚᱱ, ᱦᱮᱸ ᱪᱮ? ᱦᱮᱸ᱾ ᱱᱚᱣᱟ ᱵᱚᱱ ᱠᱟᱪᱷᱟ ᱩᱛᱟᱹᱨ ᱞᱮᱱ ᱜᱮ ᱟᱫᱚ ᱱᱤᱛᱚᱜ ᱫᱚ᱾ ᱟᱫᱚ ᱛᱟᱵᱚᱱ ᱱᱚᱜᱼᱚ ᱱᱚᱝᱠᱟ ᱠᱟᱪᱷᱟ ᱵᱟᱲᱟ ᱦᱩᱭᱱᱟ, ᱵᱩᱡᱷᱟᱹᱣ, ᱱᱚᱜᱼᱚ ᱱᱚᱝᱠᱟ ᱜᱟᱛᱮ ᱱᱤᱛᱚᱜ ᱫᱚ᱾ ᱢᱚᱥᱞᱟ ᱠᱚ ᱤᱧ ᱦᱚᱸ ᱱᱚᱜᱼᱚ ᱱᱚᱝᱠᱟ ᱦᱮᱸᱫᱮᱭᱟᱜ ᱠᱟᱱᱟ, ᱟᱨ ᱦᱮᱸᱫᱮᱭᱟᱜ ᱜᱮ ᱫᱚᱛᱚᱧ ᱦᱚᱨᱚᱜ ᱟᱠᱟᱫᱼᱟ᱾ ᱦᱳᱭ᱾ ᱤᱱᱠᱟᱹ ᱜᱮ, ᱟᱨ ᱟᱵᱚ ᱢᱟ ᱱᱚᱜᱼᱚ ᱱᱚᱝᱠᱟ᱾ ᱱᱚᱜᱼᱚ ᱱᱚᱝᱠᱟ ᱫᱷᱟᱨᱟ ᱜᱮ᱾ ᱱᱚᱜᱼᱚ ᱱᱚᱝᱠᱟ ᱫᱷᱟᱨᱟ ᱜᱮ᱾ ᱟᱫᱚ ᱜᱟᱢᱪᱷᱟ ᱠᱚ ᱠᱟᱹᱴᱤᱡ ᱠᱚ ᱜᱚᱜ ᱧᱚᱜᱟ ᱥᱮ ᱟᱵᱚ ᱫᱚ ᱥᱟᱱᱛᱟᱲ ᱫᱚ, ᱦᱮᱸ ᱪᱮ? ᱥᱟᱱᱛᱟᱲ ᱫᱚ᱾ ᱜᱟᱢᱪᱷᱟ ᱠᱚ ᱵᱟᱢ ᱜᱚᱜ ᱧᱚᱜ ᱞᱮᱠᱷᱟᱱ ᱫᱚ ᱥᱟᱱᱛᱟᱲ ᱞᱮᱠᱟ ᱵᱟᱭ ᱵᱩᱡᱷᱟᱹᱜᱼᱟ᱾ ᱵᱟᱭ ᱵᱩᱡᱷᱟᱹᱜᱼᱟ᱾ ᱟᱹᱰᱤ ᱥᱩᱯᱟᱨ ᱦᱤᱴ ᱱᱚᱝᱠᱟ ᱫᱚ ᱜᱟᱢᱪᱷᱟ ᱠᱚ ᱜᱚᱜ ᱞᱮᱠᱷᱟᱱ᱾ ᱠᱮᱢᱮᱨᱟ ᱵᱟᱞᱟ ᱚᱱᱟ ᱰᱷᱟᱯ ᱰᱷᱟᱯᱟᱭ ᱞᱟᱜᱟᱣ ᱠᱮᱫ ᱛᱟᱭᱟ ᱞᱟᱭᱤᱴ, ᱨᱤᱝ ᱞᱟᱭᱤᱴ, ᱦᱟᱱᱮ ᱢᱤᱫᱴᱟᱝ, ᱛᱟᱨᱯᱚᱨᱮ ᱟᱨᱦᱚᱸ ᱱᱟᱜ ᱪᱮᱫ ᱠᱚ ᱱᱟᱜ ᱩᱰᱩᱠᱮᱫ ᱛᱟᱭᱟ? ᱵᱚᱱᱫᱩᱠ᱾ ᱵᱟᱱᱫᱩᱠ᱾ ᱱᱚᱰᱮ ᱥᱟᱢᱵᱟᱣ ᱠᱟᱜᱼᱟ ᱚᱱᱟ ᱠᱚᱫᱚ, ᱦᱟᱱᱮ ᱰᱷᱟᱯ ᱰᱷᱟᱯᱟ ᱦᱟᱸᱜ᱾ ᱰᱷᱟᱯ ᱰᱷᱟᱯᱟ ᱦᱟᱸᱜ᱾ ᱵᱟᱵᱮᱨ, ᱵᱟᱪᱠᱚᱢ ᱵᱟᱵᱮᱨ ᱠᱚ ᱩᱰᱩᱠ ᱠᱮᱫ ᱛᱟᱭᱟ᱾ ᱢᱤᱫᱴᱟᱝ ᱫᱚ ᱱᱟᱦᱟᱜ ᱡᱩᱞ ᱜᱚᱫ ᱮᱱᱟ ᱱᱟᱦᱟᱜ, ᱯᱩᱨᱟᱹ ᱛᱮᱦᱮ ᱛᱮᱦᱮ ᱧᱮᱧᱮᱞ ᱠᱟᱱᱟ ᱱᱤᱛᱚᱜ ᱫᱚ, ᱟᱹᱰᱤ ᱢᱟᱨᱥᱟᱞ ᱜᱮ᱾ ᱟᱨ ᱱᱩᱠᱩ ᱱᱟᱦᱟᱜ ᱧᱮᱧᱮᱞ ᱦᱚᱲ ᱛᱟᱵᱚᱱ ᱱᱟᱦᱟᱜ, ᱚᱰᱤᱭᱮᱱᱥ ᱛᱟᱵᱚᱱ ᱱᱩᱠᱩ ᱫᱚ᱾ ᱠᱟᱪᱟ ᱫᱚ ᱵᱟᱭ ᱡᱩᱞᱩᱜᱼᱟ ᱪᱮ? ᱟᱨ ᱱᱚᱛᱮ ᱨᱮ ᱠᱩᱢᱟᱹᱝ ᱦᱚᱸᱭ ᱥᱮᱴᱮᱨ ᱮᱱᱟ᱾ ᱡᱚᱦᱟᱨ, ᱡᱚᱦᱟᱨ, ᱡᱚᱛᱚ ᱠᱚᱜᱮ᱾ ᱯᱩᱨᱟᱹ ᱜᱟᱯᱟ ᱞᱟᱹᱜᱤᱫ ᱠᱩᱨᱩᱢᱩᱴᱩ ᱪᱷᱩᱴᱟᱹᱣ ᱦᱩᱭ ᱟᱠᱟᱱᱟ᱾ ᱦᱟᱯᱮ, ᱦᱟᱱᱟ ᱵᱟᱝ ᱡᱩᱞᱩᱜ ᱠᱟᱱ ᱛᱟᱭᱟ᱾ ᱢᱟ ᱵᱷᱟᱹᱭ, ᱵᱟᱝ ᱡᱩᱞᱩᱜ ᱠᱟᱱ ᱫᱚ᱾ ᱡᱩᱞ ᱦᱚᱪᱚᱭ ᱢᱮ᱾ ᱞᱟᱜᱟᱣ ᱢᱮᱥᱮ᱾ ᱡᱟᱦᱟᱸ ᱞᱮᱠᱟ ᱨᱮᱜᱮ ᱵᱚᱱ ᱜᱟᱱ ᱦᱚᱪᱚᱭᱟ᱾ ᱜᱟᱱ ᱦᱚᱪᱚ ᱫᱚᱨᱠᱟᱨ, ᱟᱠᱟ ᱠᱟᱛᱮ ᱨᱮᱦᱚᱸ᱾ ᱟᱠᱟ ᱠᱟᱛᱮ ᱨᱮᱦᱚᱸ᱾ ᱦᱟᱸᱰᱮ ᱵᱟᱝ ᱞᱟᱜᱟᱣ᱾ ᱚᱱᱟ ᱜᱮ ᱛᱚ ᱠᱟᱱᱟ᱾ ᱢᱟᱥᱮ᱾ ᱦᱚᱸ, ᱪᱮᱞᱮ ᱜᱟᱱ ᱩᱛᱟᱹᱨ ᱮᱱᱟ, ᱟᱠᱟ ᱠᱟᱛᱮ ᱦᱚᱸ ᱜᱟᱱ ᱪᱮᱞᱮ᱾ ᱡᱩᱞ ᱮᱱᱟ, ᱦᱟᱱᱟ ᱦᱚᱸ ᱡᱩᱞ ᱮᱱᱟ᱾ ᱟᱫᱚ ᱚᱱᱟ ᱡᱩᱞ ᱛᱮ ᱱᱟᱜ ᱚᱠᱟ ᱞᱮᱠᱟ ᱧᱮᱞᱚᱜ ᱠᱟᱱᱟ ᱟᱯᱮ ᱥᱮᱫ? ᱪᱮᱫ ᱞᱮᱠᱟ ᱧᱮᱞᱚᱜ ᱠᱟᱱᱟ? ᱵᱟᱵᱟᱨᱮ, ᱠᱚᱲᱟ ᱨᱮ ᱜᱟᱱᱮᱢ᱾ ᱯᱨᱚᱛᱷᱚᱢ ᱫᱚ ᱱᱟᱜ ᱵᱟᱹᱨᱭᱟᱹᱲ ᱵᱟᱹᱵᱩ ᱥᱩᱢᱩᱝ ᱱᱟᱜ ᱴᱮᱠ ᱞᱮ ᱦᱟᱛᱟᱣ ᱛᱟᱭᱟ ᱱᱟᱜ, ᱪᱮᱫ ᱠᱚ ᱞᱟᱹᱭᱟ, ᱵᱟᱹᱨᱭᱟᱹᱲ ᱵᱟᱹᱵᱩ ᱥᱩᱢᱩᱝᱟᱜ ᱥᱚᱴ ᱞᱮ ᱦᱟᱛᱟᱣᱟ, ᱥᱚᱴ᱾ ᱴᱮᱠ ᱫᱚ ᱵᱟᱝ, ᱴᱮᱠ ᱫᱚ ᱱᱟᱜ ᱨᱮᱠᱚᱨᱰᱤᱝ ᱪᱟᱞᱟᱜᱼᱟ, ᱚᱱᱟ ᱫᱚ ᱥᱚᱴ ᱞᱮ ᱦᱟᱛᱟᱣᱟ᱾ ᱛᱟᱨᱯᱚᱨᱮ ᱱᱟᱜ ᱟᱡ ᱫᱚ ᱱᱟᱜ ᱞᱤᱰᱤᱝ ᱨᱮ ᱢᱮᱱᱟᱭᱟ ᱛᱚ ᱱᱟᱜ, ᱟᱫᱚ ᱟᱡᱟᱜ ᱥᱩᱢᱩᱝ ᱢᱟᱲᱟᱝ ᱞᱮ ᱦᱟᱛᱟᱣᱟ, ᱛᱟᱨᱯᱚᱨᱮ ᱱᱟᱜ ᱡᱚᱛᱚ ᱦᱚᱲ ᱢᱤᱫ ᱫᱷᱟᱣ ᱛᱮ᱾ ᱢᱟ ᱵᱷᱟᱹᱭ, ᱠᱮᱢᱮᱨᱟ ᱵᱟᱞᱟ ᱢᱟ ᱱᱤᱛᱚᱜ ᱢᱟ ᱧᱩᱛ ᱜᱮ ᱧᱮᱞᱮᱱ ᱫᱚᱭ, ᱞᱟᱭᱤᱴ ᱱᱚᱛᱮ ᱠᱷᱚᱱᱟᱜ ᱠᱷᱟᱱ ᱫᱚ᱾ ᱦᱮᱸ, ᱵᱤᱡᱤ, ᱮᱠᱫᱚᱢ ᱵᱤᱡᱤ᱾ ᱯᱩᱨᱟᱹ ᱠᱮᱢᱮᱨᱟᱭ ᱥᱮᱴᱤᱝ ᱠᱮᱫ ᱛᱟᱭᱟᱭ᱾ ᱚᱠᱚᱭ ᱠᱚ ᱯᱷᱳᱱᱮᱫᱼᱟ ᱱᱚᱣᱟ ᱚᱠᱛᱚ ᱠᱚᱨᱮ ᱜᱟᱛᱮ? ᱵᱮᱠᱟᱨ ᱦᱚᱲ ᱠᱚ ᱯᱷᱳᱱᱮᱫᱼᱟ᱾ ᱫᱮᱠᱷᱟᱣ ᱧᱚᱜ ᱠᱚᱢᱮ ᱜᱚᱢᱠᱮᱭᱟᱜ᱾ No, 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 no. ᱪᱤᱨᱜᱟᱹᱞ, ᱪᱤᱨᱜᱟᱹᱞ, ᱟᱹᱫᱤᱢ ᱡᱟᱹᱛᱤ ᱦᱩᱞ ᱜᱟᱹᱨᱭᱟᱹ ᱠᱚ ᱞᱟᱹᱜᱤᱫ ᱛᱮ ᱢᱤᱫ ᱴᱷᱚᱯᱚᱜᱟ ᱢᱮᱫ ᱠᱷᱚᱱ ᱢᱮᱫ ᱫᱟᱜ᱾ No, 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 no. ᱪᱤᱨᱜᱟᱹᱞ, ᱪᱤᱨᱜᱟᱹᱞ᱾